ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱫᱚ ᱯᱚᱨᱚᱵᱽ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱞᱚᱠᱠᱷᱤᱢᱚᱱᱤ ᱥᱚᱨᱮᱱ ᱟᱨ ᱥᱩᱱᱫᱚᱨᱤ ᱴᱩᱰᱩ᱾ ᱮᱛᱚᱦᱚᱵ ᱫᱚ ᱢᱚᱧᱪᱚ ᱪᱮᱛᱟᱱ ᱵᱟᱱᱟᱢ ᱨᱮᱛᱟ, ᱟᱠᱷᱲᱟ ᱛᱟᱞᱟ ᱛᱤᱨᱭᱳ ᱥᱟᱰᱮ ᱫᱚ᱾ ᱢᱚᱧᱪᱚ ᱪᱮᱛᱟᱱ ᱵᱟᱱᱟᱢ ᱨᱮᱛᱟ, ᱟᱠᱷᱲᱟ ᱛᱟᱞᱟ ᱛᱤᱨᱭᱳ ᱥᱟᱰᱮ ᱫᱚ, ᱛᱤᱨᱭᱳ ᱥᱟᱰᱮ ᱫᱚ᱾ ᱟᱠᱷᱲᱟ ᱛᱟᱞᱟ ᱛᱤᱨᱭᱳ ᱥᱟᱰᱮ ᱫᱚ᱾ ᱵᱟᱱᱟᱢ ᱨᱮᱛᱟ᱾ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ 28 ᱢᱟᱹᱦᱤᱛ ᱦᱤᱞᱚᱜ ᱯᱩᱱ ᱢᱟᱦᱟ ᱨᱤ ᱥᱟᱸᱜᱷᱟᱨ ᱨᱮ ᱡᱟᱯᱟᱱ ᱟᱨ ᱪᱤᱱ ᱮ ᱥᱮᱱᱚᱜᱼᱟ᱾ 15 ᱟᱱᱟᱜ ᱵᱷᱟᱨᱚᱛ ᱡᱟᱯᱟᱱ ᱥᱮᱨᱢᱟᱠᱤᱭᱟᱹ ᱞᱟᱯᱷᱟᱝ ᱥᱮᱱᱮᱞᱮᱫ ᱨᱮ ᱥᱮᱞᱮᱫᱚᱜ ᱞᱟᱹᱜᱤᱫ 28 ᱟᱨ 30 ᱢᱟᱹᱦᱤᱛ ᱦᱤᱞᱚᱜ ᱡᱟᱯᱟᱱ ᱮ ᱥᱟᱸᱜᱷᱟᱨᱟ᱾ ᱱᱚᱣᱟ ᱫᱚ ᱦᱩᱭᱩᱜᱚᱜᱼᱟ ᱢᱟᱱᱚᱛᱟᱱ ᱢᱳᱫᱤᱣᱟᱜ ᱤᱨᱟᱹᱞ ᱟᱱᱟᱜ ᱡᱟᱯᱟᱱ ᱥᱟᱸᱜᱷᱟᱨ ᱟᱨ ᱚᱱᱟ ᱫᱤᱥᱚᱢ ᱨᱤᱱᱤᱡ ᱢᱟᱨᱟᱝ ᱢᱚᱱᱛᱨᱤ ᱢᱟᱱᱚᱛᱟᱱ ᱥᱤᱜᱮᱨᱩ ᱤᱥᱤᱣᱟ ᱥᱟᱶ ᱯᱩᱭᱞᱩ ᱞᱟᱯᱷᱟᱝ ᱥᱮᱱᱮᱞᱮᱫ᱾ ᱥᱟᱸᱜᱷᱟᱨ ᱚᱠᱛᱚ ᱵᱟᱱᱟᱨ ᱱᱮᱛᱟ ᱫᱩᱜ ᱫᱟᱨᱟᱢ, ᱱᱤᱨᱟᱹᱭ, ᱵᱟᱹᱱᱤᱡᱽ ᱵᱮᱯᱟᱨ ᱟᱨ ᱠᱟᱹᱣᱰᱤ ᱟᱱᱟᱜ ᱨᱮ ᱵᱟᱱᱟᱨ ᱫᱤᱥᱚᱢ ᱢᱩᱫᱽ ᱨᱮ ᱡᱮᱜᱮᱛᱟᱹᱨᱤ ᱟᱱᱟᱜ ᱟᱨ ᱵᱤᱥᱮᱥ ᱠᱟᱹᱢᱤ ᱠᱟᱹᱥᱱᱤ ᱠᱚ ᱤᱫᱤ ᱠᱟᱛᱮ ᱚᱲᱮ ᱚᱲᱯᱟᱛ ᱠᱤᱱ ᱧᱮᱞᱟ᱾ ᱥᱟᱸᱜᱷᱟᱨ ᱨᱮᱱᱟᱜ ᱫᱚᱥᱟᱨ ᱦᱟᱹᱴᱤᱧ ᱨᱮ ᱢᱟᱨᱟᱝ ᱢᱚᱱᱛᱨᱤ ᱫᱚ 31 ᱟᱜᱚᱥᱴ ᱟᱨ 1 ᱥᱮᱯᱴᱮᱢᱵᱚᱨ ᱪᱤᱱ ᱥᱟᱸᱜᱷᱟᱨ ᱨᱮ ᱥᱟᱝᱜᱷᱟᱭ ᱥᱚᱦᱚᱡᱳᱜᱤᱛᱟ ᱥᱚᱝᱜᱚᱴᱷᱚᱱ, SCO, ᱞᱟᱯᱷᱟᱝ ᱦᱮᱞᱢᱮᱞ ᱨᱮᱭ ᱥᱮᱞᱮᱫᱚᱜᱼᱟ᱾ ᱢᱮᱱ ᱛᱚᱨᱟ ᱞᱮᱠ ᱠᱟᱱᱟ, 2017 ᱥᱟᱞᱮ ᱠᱷᱚᱱ ᱵᱷᱟᱨᱚᱛ ᱫᱚ SCO ᱨᱤᱱᱤᱡ ᱥᱚᱦᱮᱫ ᱠᱟᱱᱟᱭ᱾ ᱵᱷᱳᱴᱟᱨ ᱛᱟᱹᱞᱤᱠᱟ ᱨᱮ ᱵᱤᱥᱮᱥ ᱟᱹᱱᱟᱹᱨᱩ ᱠᱟᱹᱢᱤ ᱦᱚᱨᱟ SIR ᱪᱟᱞᱟᱣ ᱞᱟᱹᱜᱤᱫ ᱞᱟᱹᱠᱛᱤ ᱱᱟᱹᱯᱤᱛ ᱤᱞᱮᱠᱴᱳᱨᱟᱞ ᱨᱮᱡᱤᱥᱴᱨᱮᱥᱚᱱ ᱚᱯᱷᱤᱥᱟᱨ, ERO, ᱟᱨ ᱮᱥᱤᱥᱴᱮᱱᱴ ᱤᱞᱮᱠᱴᱳᱨᱟᱞ ᱨᱮᱡᱤᱥᱴᱨᱮᱥᱚᱱ, AEARO, ᱢᱮᱱᱟᱜ ᱠᱤᱱᱟ ᱥᱮ ᱵᱟᱝ, ᱚᱱᱟ ᱫᱤᱥᱟᱹ ᱵᱟᱪᱷᱚᱱ ᱠᱚᱢᱤᱥᱚᱱ ᱯᱚᱪᱷᱤᱢ ᱵᱟᱝᱞᱟ ᱜᱷᱟᱞᱚᱜ ᱡᱩᱫᱟᱹ ᱡᱩᱫᱟᱹ ᱯᱚᱱᱚᱛ ᱨᱮᱱ ᱢᱩᱬᱩᱫ ᱵᱟᱪᱷᱱᱤᱛ ᱟᱹᱢᱟᱹᱞᱤᱭᱟᱹ ᱪᱤᱴᱷᱤ ᱠᱚ ᱮᱢ ᱟᱠᱟᱣᱟᱫ ᱠᱚᱣᱟ᱾ ᱦᱚᱞᱟ ᱱᱚᱣᱟ ᱯᱚᱱᱚᱛ ᱨᱤᱱᱤᱡ ᱢᱩᱬᱩᱫ ᱵᱟᱪᱷᱱᱤᱛ ᱟᱹᱢᱟᱹᱞᱤᱭᱟᱹ ᱱᱚᱣᱟ ᱫᱤᱥᱟᱹ ᱪᱤᱴᱷᱤ ᱫᱚᱭ ᱧᱟᱢ ᱟᱠᱟᱫᱟ᱾ ᱛᱚᱸᱜᱮ ᱪᱟᱸᱫᱚ ᱨᱮᱱᱟᱜ 28 ᱢᱟᱹᱦᱤᱛ ᱦᱤᱞᱚᱜ ᱟᱹᱭᱩᱵ 5 ᱴᱟᱲᱟᱝ ᱢᱩᱫᱽᱨᱮ ᱠᱟᱹᱢᱤ ᱟᱠᱟᱱ ᱨᱤᱯᱳᱨᱴ ᱠᱳᱞ ᱦᱩᱭᱩᱜᱼᱟ ᱢᱮᱱᱛᱮ ᱦᱩᱠᱩᱢ ᱮ ᱮᱢ ᱟᱠᱟᱫᱟ ᱠᱚᱢᱤᱥᱚᱱ ᱫᱚ᱾ ᱫᱤᱥᱚᱢ ᱨᱮᱱᱟᱜ ᱡᱩᱫᱟᱹ ᱡᱩᱫᱟᱹ ᱯᱚᱱᱚᱛ ᱥᱟᱶᱛᱮ ᱛᱮᱦᱮᱧ ᱱᱚᱣᱟ ᱯᱚᱱᱚᱛ ᱨᱮᱦᱚᱸ ᱡᱟᱹᱛᱤᱭᱟᱹᱨᱤ ᱢᱟᱦᱟᱠᱟᱥ ᱥᱮ ᱥᱯᱮᱥ ᱢᱟᱦᱟ ᱠᱚ ᱢᱟᱱᱟᱣ ᱮᱫᱟ᱾ ᱱᱤᱭᱟᱹ ᱫᱷᱟᱣᱟᱜ ᱢᱟᱦᱟ ᱨᱮᱱᱟᱜ ᱟᱥᱚᱞ ᱵᱷᱟᱵᱽᱱᱟ ᱫᱚ ᱟᱨᱡᱚᱵᱷᱚᱴ ᱠᱷᱚᱱ ᱜᱚᱜᱚᱱᱭᱟᱱ, ᱯᱨᱟᱪᱤᱱ ᱯᱨᱚᱜᱽᱜᱟ ᱠᱷᱚᱱ ᱥᱤᱢᱟᱦᱤᱱ ᱥᱚᱢᱵᱷᱟᱵᱚᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱱᱚᱣᱟ ᱱᱟᱜᱚᱥ ᱛᱮ ᱢᱚᱦᱟᱠᱟᱥ ᱠᱷᱚᱸᱫᱽᱨᱚᱸᱫᱽ ᱥᱟᱶ ᱡᱚᱯᱚᱲ ᱨᱮ ᱢᱮᱱᱟᱜ ᱠᱚ ᱫᱤᱥᱚᱢ ᱨᱮᱱ ᱥᱟᱱᱟᱢ ᱥᱟᱬᱮᱥᱤᱭᱟᱹ ᱟᱨ ᱡᱩᱣᱟᱹᱱ ᱜᱟᱛᱟᱠ ᱨᱮᱱ ᱛᱷᱩᱢ ᱵᱟᱨᱛᱮ ᱪᱟᱞ ᱟᱠᱟᱣᱟᱫ ᱠᱚᱣᱟ᱾ ᱢᱤᱫ ᱵᱷᱤᱰᱤᱭᱳ ᱵᱟᱨᱛᱮ ᱨᱮ ᱩᱱᱤ ᱫᱚᱭ ᱢᱮᱱ ᱠᱮᱫᱟ, ᱯᱟᱨᱚᱢᱮᱱ 11 ᱥᱮᱨᱢᱟ ᱨᱮ ᱢᱚᱦᱟᱠᱟᱥ ᱫᱤᱥᱟᱹ ᱥᱚᱨᱠᱟᱨ ᱫᱚ ᱟᱭᱢᱟ ᱥᱩᱫᱷᱨᱟᱹᱣ ᱟᱱᱟᱜ ᱠᱟᱹᱢᱤ ᱦᱚᱨᱟᱭ ᱥᱟᱵ ᱟᱠᱟᱫᱟ᱾ ᱠᱚᱱᱟ ᱮᱠᱥᱯᱨᱮᱥ ᱣᱮ ᱟᱨ ᱵᱤᱫᱽᱫᱟᱥᱟᱜᱚᱨ ᱯᱳᱞ ᱨᱮᱱᱟᱜ ᱟᱭᱢᱟ ᱡᱟᱭᱜᱟ ᱨᱮ ᱩᱛᱱᱟᱹᱣ ᱟᱱᱟᱜ ᱠᱟᱹᱢᱤ ᱠᱷᱟᱹᱛᱤᱨ ᱫᱚᱥᱟᱨ ᱦᱩᱜᱽᱞᱤ ᱯᱳᱞ ᱫᱚ ᱜᱟᱯᱟ 16 ᱜᱷᱚᱱᱴᱟ ᱵᱚᱱᱫᱚ ᱛᱟᱦᱮᱱᱟ᱾ ᱥᱮᱛᱟᱜ ᱵᱮᱲᱟ 5 ᱴᱟᱲᱟᱝ ᱠᱷᱚᱱᱟᱜ ᱧᱤᱫᱟᱹ 9 ᱴᱟᱲᱟᱝ ᱦᱟᱹᱵᱤᱡ ᱯᱳᱞ ᱪᱮᱛᱟᱱ ᱛᱮ ᱜᱟᱹᱰᱤ ᱟᱱᱟᱜᱚᱱᱟ ᱵᱟᱝ ᱜᱟᱱᱚᱜᱚᱜᱼᱟ ᱢᱮᱱᱛᱮ ᱠᱳᱞᱠᱟᱛᱟ ᱯᱩᱞᱤᱥ ᱯᱟᱦᱴᱟ ᱨᱮᱱᱟᱜ ᱢᱤᱫ ᱰᱷᱟᱹᱨᱣᱟᱹᱜ ᱛᱟᱞᱟᱛᱮ ᱵᱟᱲᱟᱭ ᱧᱟᱢ ᱟᱠᱟᱱᱟ᱾ ᱚᱱᱟ ᱚᱠᱛᱚ ᱜᱟᱹᱰᱤ ᱠᱚᱫᱚ ᱮᱴᱟᱜ ᱰᱟᱦᱟᱨ ᱛᱮᱠᱚ ᱟᱹᱪᱩᱨᱟ᱾ 130 ᱟᱱᱟᱜ ᱥᱚᱝᱵᱤᱫᱷᱟᱱ ᱥᱚᱝᱥᱳᱫᱷᱚᱱᱤ ᱵᱤᱞ ᱜᱟᱯᱟᱞᱢᱟᱨᱟᱣ ᱨᱮ ᱛᱚᱞ ᱟᱠᱟᱱ ᱡᱩᱢᱤᱫ ᱥᱚᱝᱥᱚᱫᱤᱭᱚ ᱠᱚᱢᱤᱴᱤ ᱨᱮ ᱛᱨᱤᱱᱢᱩᱞ ᱠᱚᱝᱜᱨᱮᱥ ᱫᱚ ᱢᱟᱲᱛᱮ ᱵᱟᱝ ᱮ ᱵᱷᱮᱡᱟ ᱠᱚᱣᱟ᱾ ᱢᱤᱫ ᱜᱟᱞᱚᱪ ᱨᱮ ᱫᱚᱞ ᱯᱟᱦᱴᱟ ᱠᱷᱚᱱ ᱢᱮᱱ ᱟᱠᱟᱱᱟ, ᱡᱮᱦᱮᱛᱩ ᱩᱱᱠᱩ ᱫᱚ ᱯᱩᱭᱞᱩ ᱢᱟᱦᱟ ᱠᱷᱚᱱ ᱜᱮ ᱵᱤᱞ ᱪᱮᱛᱟᱱ ᱠᱚ ᱵᱤᱨᱳᱫᱷ ᱟᱹᱜᱩᱭᱮᱫᱟ, ᱚᱱᱟᱛᱮ ᱱᱚᱣᱟ ᱠᱟᱛᱷᱟ ᱜᱚᱴᱟ ᱟᱠᱟᱱᱟ᱾ ᱢᱮᱱ ᱛᱚᱨᱟ ᱞᱮᱠ ᱠᱟᱱᱟ, 130 ᱟᱱᱟᱜ ᱥᱚᱝᱵᱤᱫᱷᱟᱱ ᱟᱹᱨᱩ ᱨᱮ ᱢᱟᱨᱟᱝ ᱢᱚᱱᱛᱨᱤ ᱠᱷᱚᱱ ᱮᱦᱚᱵ ᱠᱟᱛᱮ ᱫᱤᱥᱚᱢ ᱨᱮᱱ ᱥᱟᱱᱟᱢ ᱢᱚᱱᱛᱨᱤ ᱨᱮᱜᱮ 30 ᱢᱟᱦᱟ ᱟᱹᱭᱤᱱᱤ ᱦᱮᱯᱟᱡᱚᱛ ᱨᱮ ᱛᱟᱦᱮᱸ ᱠᱟᱛᱮ 31 ᱨᱮ ᱩᱱᱤ ᱦᱩᱫᱟᱹ ᱠᱷᱚᱱ ᱚᱪᱚᱜ ᱨᱮᱱᱟᱜ ᱟᱹᱨᱤ ᱫᱚᱦᱚ ᱟᱠᱟᱱᱟ᱾ ᱟᱨᱡᱤ ᱠᱚᱨ ᱜᱷᱚᱴᱚᱱ ᱨᱮᱱᱟᱜ ᱛᱩᱱᱠᱷᱤ ᱛᱚᱞᱟᱥ ᱫᱤᱥᱟᱹ ᱥᱨᱤᱨᱟᱢᱯᱩᱨ ᱨᱮ ᱢᱮᱱᱟᱜ ᱛᱨᱤᱱᱢᱩᱞ ᱵᱤᱫᱷᱟᱭᱚᱠ ᱰᱟᱠᱛᱟᱨ ᱥᱩᱫᱤᱯ ᱨᱟᱭᱟᱜ ᱥᱤᱛᱷᱤ ᱨᱮᱱᱟᱜ ᱚᱲᱟᱜ ᱨᱮᱠᱚ ᱵᱚᱞᱚᱭᱮᱱᱟ ᱛᱟᱞᱢᱟ ᱛᱩᱱᱩᱠᱷᱤᱭᱟᱹ ᱜᱟᱶᱛᱟ ᱥᱤᱵᱤᱟᱭ ᱨᱤᱱ ᱦᱚᱲ᱾ ᱰᱚᱜᱚᱨ ᱞᱮᱠᱟᱛᱮ ᱵᱟᱲᱟᱭ ᱠᱟᱱᱟ, ᱟᱨᱡᱤ ᱠᱚᱨ ᱨᱮᱱᱟᱜ ᱜᱷᱚᱴᱚᱱ ᱨᱮ ᱟᱨᱦᱚᱸ ᱥᱩᱫᱤᱯᱛᱚ ᱨᱟᱭ ᱠᱚ ᱡᱮᱨᱟ ᱮᱭᱟ ᱛᱩᱱᱩᱠᱷᱤᱭᱟᱹ ᱠᱚᱫᱚ᱾ ᱩᱛᱛᱚᱨ ᱟᱨ ᱫᱚᱠᱷᱤᱱ ᱵᱚᱝᱜᱚ ᱨᱮᱱᱟᱜ ᱡᱩᱫᱟᱹ ᱡᱩᱫᱟᱹ ᱡᱮᱞᱟ ᱨᱮ ᱫᱟᱨᱟᱭ ᱠᱟᱱ ᱠᱤᱪᱷᱩ ᱢᱟᱦᱟ ᱦᱟᱹᱵᱤᱡ ᱡᱷᱚᱢᱚᱨ ᱡᱟᱹᱲᱤ ᱪᱟᱞᱟᱜᱼᱟ ᱢᱮᱱᱛᱮ ᱦᱚᱭ ᱦᱤᱸᱥᱤᱫ ᱫᱚᱯᱛᱚᱨ ᱠᱷᱚᱱ ᱵᱟᱲᱟᱭ ᱟᱠᱟᱱᱟ᱾ ᱦᱟᱣᱲᱟ, ᱩᱛᱛᱚᱨ ᱟᱨ ᱫᱚᱠᱷᱤᱱ 24 ᱯᱚᱨᱜᱚᱱᱟ, ᱵᱟᱱᱟᱨ ᱢᱮᱫᱽᱱᱤᱯᱩᱨ, ᱡᱷᱟᱲᱜᱨᱟᱢ, ᱯᱩᱨᱩᱞᱤᱭᱟᱹ, ᱯᱚᱪᱷᱤᱢ ᱵᱚᱨᱫᱷᱚᱢᱟᱱ, ᱵᱤᱨᱵᱷᱩᱢ ᱟᱨ ᱢᱩᱨᱥᱤᱫᱟᱵᱟᱫᱽ ᱨᱮ ᱛᱮᱦᱮᱧ ᱫᱷᱩᱯᱟᱹᱴ ᱡᱟᱹᱲᱤ ᱫᱟᱲᱮᱭᱟᱜᱼᱟ᱾ ᱩᱛᱛᱚᱨ ᱵᱚᱝᱜᱚ ᱨᱮᱱᱟᱜ ᱡᱚᱞᱯᱟᱭᱜᱩᱲᱤ, ᱟᱞᱤᱯᱩᱨ ᱫᱩᱣᱟᱨ ᱜᱷᱟᱞᱚᱜ ᱥᱟᱱᱟᱢ ᱡᱮᱞᱟ ᱨᱮᱜᱮ ᱦᱩᱰᱩᱨ ᱵᱤᱡᱽᱞᱤ ᱥᱟᱶ ᱡᱟᱹᱲᱤ ᱫᱟᱲᱮᱭᱟᱜᱼᱟᱭ᱾ ᱱᱚᱛᱮ ᱠᱳᱞᱠᱟᱛᱟ ᱜᱷᱟᱞᱚᱜ ᱯᱚᱱᱚᱛ ᱨᱮᱱᱟᱜ ᱡᱩᱫᱟᱹ ᱡᱩᱫᱟᱹ ᱡᱮᱞᱟ ᱨᱮ ᱞᱮᱛᱟᱲ ᱡᱟᱹᱲᱤ ᱠᱷᱟᱹᱛᱤᱨ ᱢᱟᱹᱱᱢᱤ ᱟᱡᱷᱟᱴ ᱨᱮᱠᱚ ᱯᱟᱲᱟᱣ ᱟᱠᱟᱱᱟ᱾ ᱯᱟᱴ ᱪᱟᱥ ᱨᱮ ᱪᱟᱹᱥᱤ ᱩᱫᱽᱜᱟᱹᱣ ᱠᱚ ᱞᱟᱹᱜᱤᱫ ᱩᱛᱛᱚᱨ 24 ᱯᱚᱨᱜᱚᱱᱟ ᱨᱮᱱᱟᱜ ᱥᱤᱢᱟᱹ ᱟᱲᱮ ᱵᱟᱜᱽᱫᱟ ᱨᱮᱱᱟᱜ ᱠᱟᱴᱟᱠᱷᱟᱞᱤ ᱨᱮ ᱢᱤᱫ ᱵᱤᱥᱮᱥ ᱠᱨᱤᱥᱤ ᱠᱚᱨᱢᱚᱥᱟᱞᱟ ᱥᱟᱯᱲᱟᱣ ᱠᱮᱫᱟᱭ ᱠᱮᱱᱫᱨᱤᱭᱚ ᱥᱚᱝᱥᱛᱷᱟ ICAR ᱱᱤᱴᱯᱷᱤᱴ᱾ ᱱᱤᱴᱯᱷᱤᱴ ᱨᱮᱱ ᱥᱟᱬᱮᱥᱤᱭᱟᱹ ᱠᱚᱫᱚ ᱱᱟᱦᱟᱜ ᱜᱚᱲᱦᱚᱱ ᱟᱱᱟᱜ ᱡᱚᱱᱛᱨᱚ ᱨᱮᱱᱟᱜ ᱜᱚᱲᱚᱛᱮ ᱪᱮᱠᱟᱛᱮ ᱠᱚᱢ ᱚᱠᱛᱚ ᱨᱮ ᱯᱟᱴ ᱨᱮᱱᱟᱜ ᱯᱷᱟᱭᱵᱟᱨ ᱵᱷᱮᱜᱟᱨ ᱦᱩᱭᱩᱜᱼᱟ, ᱚᱱᱟ ᱤᱫᱤ ᱠᱟᱛᱮ ᱪᱟᱹᱥᱤ ᱠᱚᱠᱚ ᱟᱪᱮᱫ ᱠᱮᱫ ᱠᱚᱣᱟ᱾ 134 ᱟᱱᱟᱜ ᱰᱩᱨᱟᱱᱰ ᱠᱟᱯ ᱯᱷᱩᱴᱵᱚᱞ ᱨᱮᱱᱟᱜ ᱯᱷᱟᱭᱱᱟᱞ ᱨᱮ ᱛᱮᱦᱮᱧ ᱠᱳᱞᱠᱟᱛᱟ ᱨᱮ ᱰᱟᱭᱢᱚᱱᱰ ᱦᱟᱨᱵᱟᱨ FC ᱟᱨ ᱞᱟᱦᱟ ᱛᱮᱱᱤᱡ ᱡᱤᱛᱠᱟᱹᱨᱤᱭᱟᱹ ᱱᱚᱨᱛᱷ ᱤᱥᱴ ᱭᱩᱱᱟᱭᱴᱮᱰ FC ᱠᱤᱱ ᱥᱟᱢᱟᱝ ᱫᱟᱯᱨᱟᱢ ᱟᱠᱟᱱᱟ᱾ ᱱᱤᱭᱟᱹ ᱫᱷᱟᱣ ᱜᱮ ᱯᱩᱭᱞᱩ ᱰᱩᱨᱟᱱᱰ ᱠᱟᱯ ᱨᱮ ᱥᱮᱞᱮᱫ ᱠᱟᱛᱮ ᱰᱟᱭᱢᱚᱱᱰ ᱦᱟᱨᱵᱟᱨ FC ᱫᱚ ᱡᱤᱛᱠᱟᱹᱨᱚᱜ ᱡᱚᱥ ᱠᱟᱛᱮ ᱰᱟᱹᱦᱤ ᱨᱮ ᱟᱬᱜᱚ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛ ᱫᱚ ᱟᱸᱡᱚᱢ ᱯᱮ ᱱᱚᱨᱮᱱᱫᱨᱚᱱᱟᱛᱷ ᱦᱮᱢᱵᱨᱚᱢᱟᱜ ᱠᱟᱨᱟᱢ ᱥᱮᱨᱮᱧ᱾ ᱵᱚᱱ ᱛᱚᱞᱟᱵᱚᱱ ᱞᱤᱯᱩᱨ ᱫᱚ᱾ ᱫᱷᱩᱛᱤ ᱟᱵᱚᱱ ᱫᱟᱹᱲᱤ ᱟᱵᱚᱱ ᱛᱚᱞᱟᱵᱚᱱ ᱞᱤᱯᱩᱨ ᱫᱚ᱾ ᱡᱷᱟᱢᱟᱨ ᱡᱷᱟᱢᱟ ᱵᱚᱱ ᱮᱱᱮᱡᱟ, ᱟᱠᱷᱲᱟ ᱫᱚᱵᱚᱱ ᱡᱚᱢᱚᱠ ᱫᱚᱦᱚᱭᱟ᱾ ᱛᱟᱦᱟᱨᱮ ᱛᱟᱱᱟᱱᱟ ᱨᱮ, ᱛᱟᱦᱟᱨᱮ ᱛᱟᱨᱮ ᱱᱟᱱᱟ ᱨᱮ᱾ ᱥᱤᱧ ᱪᱟᱸᱫᱚᱭ ᱰᱩᱵᱩᱡᱮᱱ, ᱧᱤᱫᱟᱹ ᱪᱟᱸᱫᱚᱭ ᱨᱟᱠᱟᱵᱮᱱ᱾ ᱥᱤᱧ ᱪᱟᱸᱫᱚᱭ ᱰᱩᱵᱩᱡᱮᱱ, ᱧᱤᱫᱟᱹ ᱪᱟᱸᱫᱚᱭ ᱨᱟᱠᱟᱵᱮᱱ᱾ ᱪᱚᱞᱚ ᱠᱟᱨᱟᱢ ᱨᱚᱥᱤᱠᱟ, ᱪᱚᱞᱚ ᱨᱚᱥᱤᱠᱟ ᱠᱟᱨᱟᱢ ᱟᱠᱷᱲᱟ᱾ ᱛᱟᱦᱟᱨᱮ ᱛᱟᱱᱟᱱᱟ ᱨᱮ, ᱛᱟᱦᱟᱨᱮ ᱛᱟᱨᱮ ᱱᱟᱱᱟ ᱨᱮ᱾ ᱫᱷᱩᱛᱤ ᱟᱵᱚᱱ ᱫᱟᱹᱲᱤ ᱟᱵᱚᱱ ᱛᱚᱞᱟᱵᱚᱱ᱾ ᱱᱚᱨᱮᱱᱫᱨᱚᱱᱟᱛᱷ ᱦᱮᱢᱵᱨᱚᱢᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱛᱷᱩᱛᱤ᱾ ᱥᱮᱨᱢᱟ ᱭᱟᱱᱟᱝ, ᱢᱮᱱᱫᱚ ᱢᱚᱦᱟᱠᱟᱥ ᱵᱟᱵᱚᱛ ᱠᱷᱚᱸᱫᱽᱨᱚᱸᱫᱽ ᱠᱟᱹᱢᱤᱨᱮ ᱵᱷᱟᱨᱚᱛ, ᱱᱤᱭᱟᱹ ᱵᱟᱵᱚᱛ ᱛᱮ ᱛᱷᱩᱛᱤᱭᱮᱫᱟ ᱟᱭᱱᱟ ᱥᱚᱨᱮᱱ᱾ ᱜᱚᱴᱟ ᱡᱮᱜᱮᱛ ᱡᱟᱠᱟᱛ ᱨᱮ ᱦᱚᱭᱛᱚ ᱟᱵᱚᱣᱟᱜ ᱵᱷᱟᱨᱚᱛ ᱫᱤᱥᱚᱢ ᱮᱴᱟᱜ ᱫᱤᱥᱚᱢ ᱠᱷᱚᱱ ᱟᱹᱰᱤ ᱜᱮ ᱴᱮᱠᱱᱳᱞᱚᱡᱤᱠᱟᱞ ᱰᱮᱵᱷᱮᱞᱚᱯ ᱠᱷᱚᱱ ᱫᱚᱭ ᱛᱟᱭᱚᱢ ᱜᱮᱭᱟᱭ ᱥᱮ ᱥᱟᱺᱜᱤᱧ ᱜᱮᱭᱟᱭ᱾ ᱠᱤᱱᱛᱩ ᱱᱚᱣᱟ ᱴᱮᱠᱱᱳᱞᱚᱡᱤᱠᱟᱞ ᱰᱮᱵᱷᱮᱞᱚᱯ ᱫᱚ ᱮᱢᱚᱱ ᱢᱤᱫᱴᱟᱝ ᱡᱟᱭᱜᱟ ᱡᱟᱦᱟᱸ ᱨᱮ ᱵᱷᱟᱨᱚᱛ ᱱᱤᱡᱮᱨᱟᱜ ᱜᱮᱭᱟᱱ, ᱵᱩᱨᱫᱷᱤ, ᱥᱟᱬᱮᱥ, ᱥᱤᱠᱷᱱᱟᱹᱛ ᱡᱳᱨᱛᱮ ᱛᱤᱦᱤᱧ ᱫᱷᱟᱹᱨᱛᱤᱯᱩᱨᱤ ᱨᱮ ᱮᱴᱟᱜ ᱢᱟᱨᱟᱝ ᱢᱟᱨᱟᱝ ᱫᱤᱥᱚᱢ ᱥᱚᱢᱟᱱ ᱜᱮ ᱡᱟᱭᱜᱟᱭ ᱵᱮᱱᱟᱣ ᱠᱟᱫᱟᱭ ᱥᱮ ᱦᱟᱢᱮᱴ ᱠᱟᱫᱟᱭ᱾ ᱦᱟᱹᱞᱤ ᱜᱮ ᱱᱚᱣᱟ 2023 ᱥᱟᱞ ᱨᱮᱭᱟᱜ 23 ᱟᱜᱚᱥᱴ ᱵᱷᱟᱨᱚᱛ ᱫᱤᱥᱚᱢ ᱥᱮᱴᱮᱨ ᱟᱠᱟᱫᱟᱭ ᱮᱠᱫᱚᱢ ᱪᱟᱸᱫᱚ ᱨᱮ᱾ ᱡᱟᱸᱜᱟ ᱫᱚᱦᱚ ᱟᱠᱟᱫᱟᱭ ᱤᱥᱨᱳᱣᱟᱜ ᱯᱳᱞ ᱵᱤᱠᱨᱚᱢ᱾ ᱟᱭᱢᱟ ᱫᱤᱱ ᱠᱷᱚᱱᱟᱜ ᱛᱟᱸᱜᱤ ᱛᱟᱲᱟ ᱛᱟᱦᱮᱸ ᱠᱟᱱᱟ ᱤᱥᱨᱳᱣᱟᱜ ᱱᱚᱣᱟ ᱠᱩᱨᱩᱢᱩᱴᱩ ᱯᱩᱭᱞᱩ ᱪᱚᱱᱫᱨᱚᱭᱟᱱ 2 ᱵᱟᱝ ᱡᱤᱛᱠᱟᱹᱨ ᱡᱟᱣᱟ ᱯᱚᱨᱮ ᱪᱚᱱᱫᱨᱚᱭᱟᱱ 3 ᱠᱳᱞ ᱠᱟᱫᱟᱭ ᱡᱩᱞᱟᱭ ᱨᱮᱱᱟᱜ 14 ᱛᱟᱹᱨᱤᱠᱷ᱾ ᱤᱥᱨᱳ ᱥᱟᱝ ᱥᱟᱝᱛᱮ ᱜᱚᱴᱟ ᱵᱷᱟᱨᱚᱛ ᱫᱤᱥᱚᱢ ᱨᱮᱱ ᱢᱟᱹᱱᱢᱤ ᱦᱚᱸ ᱛᱟᱸᱜᱤ ᱛᱟᱲᱟ ᱨᱮᱠᱚ ᱛᱟᱦᱮᱸ ᱞᱮᱱᱟ ᱧᱮᱞ ᱞᱟᱹᱜᱤᱫ ᱛᱮ ᱪᱚᱱᱫᱨᱚᱭᱟᱱ 3 ᱪᱟᱸᱫᱚᱣᱟᱜ ᱫᱚᱠᱠᱷᱤᱱ ᱢᱮᱨᱩ ᱚᱧᱪᱚᱞ ᱨᱮ ᱥᱟᱨᱦᱟᱣ ᱥᱟᱞᱟᱜ ᱚᱛ ᱛᱮ ᱡᱟᱯᱟᱜ ᱫᱟᱲᱮᱭᱟᱜ ᱥᱮ ᱵᱟᱝ᱾ ᱤᱥᱨᱳᱣᱟᱜ ᱯᱩᱭᱞᱩ ᱵᱟᱨ ᱢᱤᱫᱴᱟᱝ ᱡᱤᱛᱠᱟᱹᱨ, ᱡᱟᱦᱟᱸ ᱟᱹᱰᱤ ᱱᱟᱯᱟᱭ ᱛᱮ ᱦᱩᱭ ᱠᱟᱱᱟ᱾ ᱱᱚᱣᱟ ᱞᱟᱦᱟ ᱟᱵᱚ ᱡᱩᱫᱤ ᱵᱚᱱ ᱧᱮᱞᱟ, ᱟᱭᱢᱟ ᱫᱷᱟᱣ ᱪᱟᱸᱫᱚ ᱨᱮ ᱡᱟᱸᱜᱟ ᱟᱯᱱᱟᱨᱟᱜ ᱠᱚ ᱫᱚᱦᱚ ᱟᱠᱟᱫᱟ ᱮᱴᱟᱜ ᱮᱴᱟᱜ ᱫᱤᱥᱚᱢ ᱨᱮᱱ ᱥᱟᱬᱮᱥᱤᱭᱟᱹ ᱠᱚ᱾ ᱟᱭᱢᱟ ᱠᱩᱨᱩᱢᱩᱴᱩ ᱛᱟᱭᱚᱢ ᱯᱩᱭᱞᱩ ᱢᱟᱹᱱᱢᱤ ᱱᱤᱞ ᱟᱨᱢᱥᱴᱨᱚᱝ ᱚᱸᱰᱮ ᱠᱷᱚᱱ ᱜᱮ ᱮᱛᱚᱦᱚᱵ᱾ ᱫᱷᱟᱹᱨᱛᱤ ᱨᱮ ᱢᱟᱱᱣᱟ ᱢᱟᱠᱚ ᱢᱮᱱᱟᱜ ᱠᱟᱜ ᱠᱚᱜᱮ, ᱢᱮᱱᱠᱷᱟᱱ ᱪᱟᱸᱫᱚ ᱨᱮ ᱪᱮᱫ ᱢᱮᱱᱟᱜᱼᱟ, ᱵᱟᱹᱱᱩᱜᱼᱟ, ᱚᱠᱥᱤᱡᱮᱱ ᱢᱮᱱᱟᱜᱼᱟ ᱥᱮ ᱵᱟᱝ, ᱢᱟᱹᱱᱢᱤ ᱠᱚ ᱛᱟᱦᱮᱸ ᱫᱟᱲᱮᱭᱟᱜᱼᱟ ᱥᱮ ᱵᱟᱝ, ᱡᱤᱭᱚᱱ ᱠᱚ ᱠᱷᱟᱸᱰᱟᱣ ᱫᱟᱲᱮᱭᱟᱜᱼᱟ ᱥᱮ ᱵᱟᱝ, ᱦᱚᱭ ᱦᱤᱸᱥᱤᱫ ᱠᱚ, ᱫᱟᱜ ᱠᱚ, ᱦᱟᱥᱟ ᱠᱚ ᱛᱩᱞᱟᱹ ᱡᱚᱠᱷᱟ ᱨᱮ ᱤᱥᱨᱳ ᱨᱮᱱ ᱥᱟᱬᱮᱥᱤᱭᱟᱹ ᱠᱚ ᱢᱤᱫ ᱟᱛᱚᱢ ᱛᱮᱠᱚ ᱪᱷᱩᱴᱟᱹᱣ ᱠᱟᱱᱟ᱾ ᱟᱨ ᱚᱱᱟ ᱠᱚ ᱥᱟᱱᱟᱢ ᱛᱚᱞᱟᱥᱤᱭᱟᱹ ᱟᱜ ᱠᱟᱹᱢᱤ ᱦᱚᱨᱟ ᱫᱚ ᱱᱤᱛ ᱪᱟᱸᱫᱚ ᱨᱮ ᱪᱚᱱᱫᱨᱚᱡᱟᱱ 3 ᱞᱮᱠᱟᱛᱮ ᱵᱟᱲᱟᱭ ᱧᱟᱢᱚᱜ ᱠᱟᱱᱟ᱾ ᱵᱷᱟᱨᱚᱛ ᱠᱷᱚᱱ 3,88,000 ᱠᱤᱞᱳᱢᱤᱴᱟᱨ ᱥᱟᱺᱜᱤᱧ ᱪᱟᱸᱫᱚ ᱨᱮ ᱪᱟᱞᱟᱣ ᱠᱟᱱᱟᱭ ᱵᱤᱠᱨᱚᱢ, ᱡᱟᱦᱟᱸ ᱪᱚᱱᱫᱨᱚᱡᱟᱱ ᱯᱨᱚᱜᱽᱜᱟᱭᱟᱱ ᱨᱳᱵᱷᱟᱨ ᱫᱟᱨᱟᱛᱮ ᱠᱟᱹᱢᱤ ᱮᱫᱟᱭ᱾ ᱨᱳᱵᱷᱟᱨ ᱫᱚ ᱚᱱᱟ ᱠᱟᱱᱟ ᱡᱟᱦᱟᱸ ᱦᱩᱰᱤᱧ ᱢᱟᱪᱷᱟ ᱢᱤᱫᱴᱟᱝ ᱜᱟᱹᱰᱤ ᱢᱮᱱᱟᱜᱼᱟ, ᱡᱟᱦᱟᱸ ᱫᱚ ᱜᱩᱲᱜᱟᱹᱣ ᱥᱮᱱᱚᱜᱼᱟ ᱟᱨ ᱚᱸᱰᱮ ᱠᱷᱚᱱᱟᱜ ᱟᱭᱢᱟ ᱜᱟᱱ ᱪᱤᱛᱟᱹᱨ, ᱛᱚᱛᱛᱷᱚ ᱡᱟᱦᱟᱸ ᱜᱮ ᱛᱩᱢᱟᱹᱞ ᱡᱟᱣᱨᱟ ᱠᱟᱛᱮᱫ ᱚᱱᱟ ᱥᱚᱨᱟᱥᱚᱨᱤ ᱵᱟᱭ ᱠᱳᱞ ᱫᱟᱲᱮᱭᱟᱜᱼᱟ᱾ ᱵᱤᱠᱨᱚᱢ ᱴᱷᱮᱱ ᱵᱷᱟᱭᱟ ᱠᱟᱛᱮᱫ ᱫᱷᱟᱹᱨᱛᱤ ᱨᱮ ᱤᱥᱨᱳ ᱴᱷᱮᱱ ᱵᱷᱮᱡᱟᱭᱟᱭ ᱟᱨ ᱚᱱᱟ ᱥᱟᱱᱟᱢ ᱪᱤᱛᱟᱹᱨ ᱠᱚ ᱟᱵᱚ ᱦᱚᱸ ᱧᱮᱞ ᱧᱟᱢᱟᱵᱚᱱ᱾ ᱱᱚᱣᱟ ᱠᱚ ᱡᱚᱛᱚ ᱥᱚᱢᱵᱷᱚᱵᱚᱜ ᱠᱟᱱᱟ ᱤᱥᱨᱳᱣᱟᱜ ᱠᱟᱨᱫᱷᱟᱹᱱᱤ ᱛᱮ ᱵᱷᱟᱨᱚᱛ ᱫᱤᱥᱚᱢ ᱨᱮ᱾ ᱤᱥᱨᱳᱣᱟᱜ ᱡᱤᱛᱠᱟᱹᱨ ᱵᱷᱟᱨᱚᱛ ᱫᱤᱥᱚᱢ ᱨᱮᱱᱟᱜ ᱡᱤᱛᱠᱟᱹᱨ᱾ ᱵᱷᱟᱨᱚᱛ ᱫᱤᱥᱚᱢᱟᱜ ᱥᱯᱮᱥ ᱨᱤᱥᱟᱨᱪ ᱠᱟᱹᱢᱤ ᱟᱨᱦᱚᱸ ᱢᱤᱫ ᱫᱷᱟᱯ ᱥᱟᱢᱟᱝ ᱡᱩᱜᱽ ᱨᱮ ᱯᱟᱹᱣᱲᱤ ᱠᱮᱫᱟᱭ᱾ ᱱᱤᱛᱚᱜ ᱟᱵᱚ ᱵᱟᱲᱟᱭ ᱞᱟᱹᱠᱛᱤ ᱢᱮᱱᱟᱜᱼᱟ, ᱱᱚᱣᱟ ᱥᱯᱮᱥ ᱨᱤᱥᱟᱨᱪ ᱥᱮ ᱧᱟᱞᱟᱛ ᱥᱮᱨᱢᱟ ᱠᱷᱚᱸᱫᱽᱨᱚᱱ ᱫᱚ ᱪᱮᱫ, ᱛᱤᱥ ᱠᱚᱛᱮ ᱵᱮᱱᱟᱣ ᱮᱱᱟ, ᱵᱮᱱᱟᱣ ᱨᱮᱱᱟᱜ ᱡᱚᱥ ᱫᱚ ᱪᱮᱫ, ᱱᱚᱣᱟ ᱨᱮᱱᱟᱜ ᱠᱟᱹᱢᱤ ᱦᱚᱨᱟ ᱪᱮᱫ ᱠᱟᱱᱟ ᱟᱨ ᱞᱟᱦᱟ ᱫᱤᱱ ᱨᱮ ᱱᱚᱣᱟ ᱨᱮᱱᱟᱜ ᱞᱟᱹᱠᱛᱤ᱾ ᱫᱚᱨᱭᱟ ᱪᱮᱛᱟᱱ ᱠᱷᱚᱱ 100 ᱠᱤᱞᱳᱢᱤᱴᱟᱨ ᱪᱮᱛᱟᱱ ᱫᱚ ᱥᱮᱨᱢᱟ ᱠᱚ ᱢᱮᱛᱟᱜᱼᱟ᱾ ᱱᱚᱣᱟ ᱮᱠᱟᱞ ᱥᱩᱱ ᱫᱚ ᱵᱟᱝ ᱛᱟᱦᱮᱱᱟ᱾ ᱱᱚᱰᱮ ᱱᱟᱭᱴᱨᱳᱡᱮᱱ ᱟᱨ ᱦᱤᱞᱤᱭᱟᱢ ᱯᱞᱟᱡᱟᱢᱟ ᱛᱮ ᱯᱮᱨᱮᱡ ᱛᱟᱦᱮᱱᱟ᱾ ᱟᱨᱦᱚᱸ ᱟᱭᱢᱟ ᱛᱷᱟᱨ ᱨᱮ ᱫᱷᱩᱲᱤ, ᱦᱚᱭᱞᱚᱝ, ᱵᱤᱡᱽᱞᱤ, ᱜᱮᱥ, ᱢᱟᱨᱥᱟᱞ ᱟᱹᱰᱤ ᱛᱟᱨᱟᱥ ᱛᱟᱨᱥᱤ ᱛᱮ ᱯᱟᱥᱱᱟᱣ ᱢᱮᱱᱟᱜᱼᱟ᱾ ᱱᱚᱣᱟ ᱠᱚ ᱛᱷᱟᱨ ᱯᱟᱨᱚᱢ ᱠᱟᱛᱮ ᱧᱮᱞᱮᱫ ᱥᱮᱨᱢᱟ, ᱡᱟᱦᱟᱸ ᱮᱠᱮᱱ ᱢᱮᱫ ᱛᱮ ᱵᱟᱝ ᱧᱮᱞ ᱧᱟᱢᱚᱜᱼᱟ᱾ ᱧᱮᱞᱮᱫ ᱥᱮᱨᱢᱟ ᱟᱛᱮᱫ ᱠᱷᱚᱸᱫᱽᱨᱚᱸᱫᱽ ᱨᱮᱱᱟᱜ ᱞᱟᱹᱠᱛᱤ᱾ ᱫᱷᱟᱹᱨᱛᱤᱯᱩᱨᱤ ᱨᱮ ᱟᱭᱢᱟ ᱡᱤᱭᱚᱱ ᱰᱟᱦᱟᱨ ᱟᱨᱚ ᱢᱚᱸᱡᱽ ᱛᱮ ᱞᱟᱦᱟᱱᱛᱤ ᱞᱟᱹᱜᱤᱫ ᱛᱮ ᱱᱚᱣᱟ ᱠᱷᱚᱸᱫᱽᱨᱚᱸᱫᱽ ᱫᱚ᱾ ᱱᱚᱣᱟ ᱠᱷᱚᱸᱫᱽᱨᱚᱸᱫᱽ ᱛᱟᱞᱟᱛᱮ ᱟᱵᱚᱣᱟᱜ ᱨᱳᱡᱽᱜᱟᱨ ᱡᱤᱭᱚᱱ ᱨᱮ ᱜᱮᱭᱟᱱ, ᱵᱩᱨᱫᱷᱤ, ᱴᱮᱠᱱᱳᱞᱚᱡᱤ ᱢᱟᱫᱽᱫᱷᱚᱢ ᱛᱮ ᱪᱤᱠᱟᱹᱛᱮ ᱞᱟᱦᱟᱱᱛᱤ ᱟᱹᱜᱩ ᱜᱟᱱᱚᱜᱼᱟ, ᱚᱱᱟ ᱛᱮᱜᱮ ᱱᱚᱣᱟ ᱧᱟᱞᱟᱛ ᱥᱮᱨᱢᱟ ᱠᱷᱚᱸᱫᱽᱨᱚᱸᱫᱽ ᱞᱟᱹᱠᱛᱤ ᱢᱮᱱᱟᱜᱼᱟ᱾ ᱫᱟᱹᱭᱠᱟᱹ ᱞᱮᱠᱟᱛᱮ ᱞᱟᱹᱭ ᱜᱟᱱᱚᱜᱼᱟ, ᱰᱚᱜᱚᱨ ᱥᱮ ᱤᱱᱯᱷᱚᱨᱢᱮᱥᱚᱱ ᱴᱮᱠᱱᱳᱞᱚᱡᱤ ᱞᱟᱦᱟᱱᱛᱤ ᱨᱮ ᱢᱟᱹᱱᱢᱤᱭᱟᱜ ᱫᱳᱜ ᱫᱟᱨᱟᱢ, ᱦᱚᱲᱢᱚ ᱥᱟᱶᱟᱨ, ᱨᱟᱱ ᱢᱩᱨᱜᱟᱹᱱ, ᱥᱟᱜᱟᱲ ᱜᱟᱹᱰᱤ, ᱪᱟᱥ ᱠᱟᱹᱢᱤ ᱨᱮ, ᱮᱱᱵᱷᱟᱨᱢᱮᱱᱴᱟᱞ ᱴᱮᱠᱱᱳᱞᱚᱡᱤ, ᱠᱟᱨᱠᱷᱟᱱᱟ ᱨᱮᱱᱟᱜ ᱟᱨᱡᱟᱣ, ᱱᱟᱵᱤᱠ ᱥᱮ GPS system, telephone, cyber security ᱞᱮᱠᱟᱱ ᱥᱩᱵᱤᱫᱷᱟ ᱧᱟᱢ ᱫᱟᱲᱮᱭᱟᱜ ᱠᱟᱱᱟ ᱵᱚᱱ᱾ ᱥᱯᱮᱥ ᱯᱨᱳᱜᱨᱟᱢ ᱨᱮ ᱞᱟᱦᱟᱱᱛᱤ ᱦᱩᱭ ᱠᱟᱱᱛᱮ ᱛᱤᱦᱤᱧ ᱚᱲᱟᱜ ᱨᱮ ᱫᱩᱲᱩᱵ ᱠᱟᱛᱮᱫ ᱜᱮ ᱦᱚᱭ, ᱨᱤᱢᱤᱞ, ᱫᱟᱜ ᱨᱮᱱᱟᱜ ᱠᱷᱚᱵᱚᱨ ᱵᱚᱱ ᱵᱟᱲᱟᱭ ᱧᱟᱢ ᱮᱫᱟ᱾ ᱱᱚᱣᱟ ᱧᱮᱞᱮᱫ ᱥᱮᱨᱢᱟ ᱨᱮᱱᱟᱜ ᱵᱷᱟᱨᱚᱛ ᱫᱤᱥᱚᱢ ᱠᱷᱚᱱ ᱯᱩᱭᱞᱩ ᱥᱮᱴᱮᱞᱟᱭᱤᱴ ᱩᱰᱟᱹᱱ ᱨᱚᱠᱮᱴ ᱱᱟᱥᱟᱣᱟᱜ ᱟᱹᱭᱩᱨ ᱛᱮ 1963 ᱥᱟᱞ ᱨᱮ ᱠᱮᱨᱟᱞᱟ ᱯᱚᱱᱚᱛ ᱛᱨᱤᱵᱚᱱᱯᱩᱨᱚᱢ ᱨᱮᱱᱟᱜ ᱛᱷᱩᱢᱵᱟ ᱟᱛᱳ ᱯᱟᱥ ᱨᱮ ᱥᱮᱱᱴ ᱢᱮᱨᱤ ᱪᱟᱨᱪ ᱠᱷᱚᱱ ᱵᱷᱮᱡᱟ ᱦᱩᱭ ᱞᱮᱱᱟ᱾ ᱛᱷᱩᱢᱵᱟ ᱤᱠᱩᱴᱳᱨᱤᱭᱟᱞ ᱨᱚᱠᱮᱴ ᱞᱚᱧᱪᱤᱝ ᱥᱴᱮᱥᱚᱱ ᱥᱮ TERLS ᱠᱷᱚᱱ᱾ ᱯᱚᱨᱮ ᱱᱚᱣᱟ ᱥᱮᱱᱴᱟᱨ ᱵᱤᱠᱨᱚᱢ ᱥᱟᱨᱟᱵᱷᱟᱭ ᱥᱯᱮᱥ ᱥᱮᱱᱴᱟᱨ ᱥᱮ VSSC ᱧᱩᱛᱩᱢ ᱛᱮ ᱵᱟᱲᱟᱭ ᱞᱮᱱᱟ᱾ ᱱᱚᱣᱟ ᱨᱤᱥᱟᱨᱪ ᱥᱮᱱᱴᱟᱨ ᱨᱮᱱᱟᱜ ᱢᱟᱨᱟᱝ ᱩᱫᱽᱜᱟᱹᱣ ᱛᱟᱦᱮᱸ ᱞᱮᱱᱟᱭ ᱥᱟᱬᱮᱥᱤᱭᱟᱹ ᱢᱟᱱᱚᱛᱟᱱ ᱰᱚᱠᱴᱚᱨ ᱵᱤᱠᱨᱚᱢ ᱟᱢᱵᱟᱞᱟᱞ ᱥᱟᱨᱟᱵᱷᱟᱭ ᱟᱨ ᱟᱭᱢᱟᱜᱟᱱ ᱥᱟᱬᱮᱥᱤᱭᱟᱹ ᱠᱚ᱾ ᱚᱱᱟ ᱢᱩᱫᱽᱨᱮ ᱛᱟᱦᱮᱸ ᱞᱮᱱᱟᱭ ᱟᱵᱚᱨᱮᱱ ᱢᱟᱨᱮ ᱯᱨᱮᱥᱤᱰᱮᱱᱴ ᱢᱟᱱᱚᱛᱟᱱ ᱰᱚᱠᱴᱚᱨ ᱟᱵᱩᱞ ᱠᱟᱞᱟᱢ ᱟᱡᱟᱫ᱾ ᱢᱮᱱᱠᱷᱟᱱ ᱱᱚᱣᱟ ᱛᱟᱲᱟᱢ ᱰᱟᱦᱟᱨ ᱩᱱᱟᱹᱜ ᱦᱚᱸ ᱱᱟᱯᱟᱭ ᱫᱚ ᱵᱟᱝ ᱛᱟᱦᱮᱸ ᱠᱟᱱᱟ᱾ ᱱᱚᱣᱟ ᱩᱱ ᱚᱠᱛᱚ ᱨᱮᱱᱟᱜ ᱠᱟᱛᱷᱟ, ᱡᱟᱦᱟᱸ ᱚᱠᱛᱚ ᱥᱚᱨᱠᱟᱨ ᱯᱟᱦᱴᱟ ᱠᱷᱚᱱ ᱪᱮᱫ ᱦᱚᱸ ᱜᱚᱲᱚ ᱥᱚᱯᱚᱲᱚ ᱦᱚᱸ ᱠᱚ ᱮᱠᱟᱞ ᱜᱮ ᱵᱟᱠᱚ ᱧᱟᱢ ᱛᱟᱦᱮᱱᱟ᱾ ᱢᱟᱱᱚᱛᱟᱱ ᱰᱚᱠᱴᱚᱨ ᱥᱟᱨᱟᱵᱷᱟᱭ ᱵᱷᱟᱨᱚᱛ ᱫᱤᱥᱚᱢ ᱨᱮᱱᱟᱜ ᱥᱯᱮᱥ ᱨᱤᱥᱟᱨᱪ ᱟᱛᱮᱫ ᱟᱹᱰᱤ ᱢᱟᱨᱟᱝ ᱠᱩᱠᱢᱩ ᱛᱟᱦᱮᱸ ᱞᱮᱱ ᱛᱟᱭᱟ᱾ ᱚᱱᱟ ᱟᱭᱢᱟ ᱠᱩᱠᱢᱩ ᱥᱟᱹᱨᱤ ᱞᱟᱹᱜᱤᱫ ᱛᱮ ᱵᱷᱟᱨᱚᱛ ᱫᱤᱥᱚᱢᱟᱜ ᱡᱚᱛᱚ ᱠᱷᱚᱱ ᱢᱟᱨᱟᱝ ᱥᱚᱝᱥᱛᱷᱟ ᱤᱥᱨᱳ, ᱤᱱᱰᱤᱭᱟᱱ ᱥᱯᱮᱥ ᱨᱤᱥᱟᱨᱪ ᱚᱨᱜᱟᱱᱟᱭᱡᱮᱥᱚᱱ, ᱵᱮᱱᱟᱣ ᱞᱮᱱᱟ 1963 ᱥᱟᱞ ᱨᱮ 15 ᱟᱜᱚᱥᱴ᱾ ᱤᱥᱨᱳᱣᱟᱜ ᱥᱚᱫᱚᱨ ᱫᱚᱯᱛᱚᱨ ᱫᱚ ᱵᱮᱝᱜᱟᱞᱩᱨᱩ ᱨᱮ ᱢᱮᱱᱟᱜᱼᱟ᱾ ᱱᱚᱣᱟ ᱥᱚᱝᱥᱛᱷᱟ ᱨᱮᱱᱟᱜ ᱡᱚᱥ ᱫᱚ ᱦᱩᱭᱩᱜ ᱠᱟᱱᱟ ᱧᱟᱞᱟᱛ ᱨᱤᱢᱤᱞ ᱨᱮ ᱴᱮᱠᱱᱳᱞᱚᱡᱤ ᱨᱮᱱᱟᱜ ᱞᱟᱦᱟᱱᱛᱤ ᱟᱨ ᱡᱟᱹᱛᱤᱭᱚ ᱵᱷᱟᱵᱽᱛᱮ ᱜᱚᱴᱟ ᱫᱤᱥᱚᱢᱟᱜ ᱠᱟᱹᱢᱤ ᱦᱚᱨᱟ ᱨᱮ ᱟᱭᱢᱟ ᱴᱮᱠᱱᱳᱞᱚᱡᱤ ᱵᱮᱣᱦᱟᱨ ᱟᱨ ᱥᱟᱶᱛᱮ ᱫᱤᱥᱚᱢᱟᱜ ᱥᱟᱭᱵᱟᱨ ᱥᱤᱠᱩᱨᱤᱴᱤ᱾ ᱵᱷᱟᱨᱚᱛ ᱫᱤᱥᱚᱢ ᱨᱮ ᱧᱟᱞᱟᱛ ᱥᱮᱨᱢᱟ ᱛᱮ ᱥᱟᱜᱟᱲ ᱜᱟᱹᱰᱤ ᱞᱟᱜᱟ ᱥᱮ ᱚᱵᱷᱤᱡᱟᱱ ᱟᱜ ᱮᱱᱮᱢ ᱠᱚ᱾ ᱵᱷᱟᱨᱚᱛ ᱨᱮ ᱯᱩᱭᱞᱩ ᱠᱤᱛᱨᱤᱢ ᱩᱯᱚᱜᱨᱚᱦᱚ ᱟᱨᱡᱚᱵᱷᱚᱴᱴᱚ, ᱡᱟᱦᱟᱸ 1975 ᱥᱟᱞ ᱨᱮ 19 ᱮᱯᱨᱤᱞ ᱵᱷᱮᱡᱟ ᱦᱩᱭ ᱞᱮᱱᱟ᱾ 1980 ᱥᱟᱞ ᱨᱮ 18 ᱡᱩᱞᱟᱭ ᱤᱥᱨᱳ ᱠᱷᱚᱱ ᱠᱤᱛᱨᱤᱢ ᱩᱯᱚᱜᱨᱚᱦᱚ ᱨᱳᱦᱤᱱᱤ SLV rocket ᱛᱟᱞᱟᱛᱮ ᱧᱟᱞᱟᱛ ᱥᱮᱨᱢᱟ ᱨᱮ ᱵᱷᱮᱡᱟ ᱦᱩᱭ ᱞᱮᱱᱟ, ᱡᱟᱦᱟᱸ ᱵᱷᱟᱨᱚᱛ ᱨᱮᱱ ᱥᱟᱬᱮᱥᱤᱭᱟ ᱠᱚ ᱵᱮᱱᱟᱣ ᱞᱮᱫᱟ᱾ 1984 ᱥᱟᱞ ᱨᱮ 3 ᱮᱯᱨᱤᱞ ᱵᱷᱟᱨᱚᱛ ᱟᱨ ᱨᱟᱥᱤᱭᱟ ᱵᱟᱱᱟᱨ ᱫᱤᱥᱚᱢ ᱢᱤᱞᱟᱹᱣ ᱠᱟᱛᱮ ᱯᱩᱭᱞᱩ ᱵᱷᱟᱨᱚᱛ ᱠᱷᱚᱱ ᱢᱟᱹᱱᱢᱤ ᱮᱥᱴᱨᱳᱱᱟᱴ ᱨᱟᱠᱮᱥ ᱥᱚᱨᱢᱟ ᱥᱯᱮᱥ ᱨᱮᱠᱚ ᱵᱷᱮᱡᱟ ᱞᱮᱫᱮᱭᱟ᱾ ᱱᱚᱣᱟ ᱯᱚᱨᱮ ᱟᱭᱢᱟ ᱜᱟᱱ ᱥᱮᱴᱮᱞᱟᱭᱤᱴ ᱵᱷᱟᱨᱚᱛ ᱠᱷᱚᱱ ᱵᱷᱮᱡᱟ ᱦᱩᱭ ᱠᱟᱱᱟ, ᱡᱟᱦᱟᱸ ᱠᱚ ᱢᱩᱫᱽᱨᱮ ᱧᱩᱢᱟᱱ ᱥᱮᱴᱮᱞᱟᱭᱤᱴ ᱠᱚ ᱦᱩᱭᱩᱜ ᱠᱟᱱᱟ ᱨᱳᱦᱤᱱᱤ 1, ᱮᱯᱮᱞᱳ, ᱵᱷᱟᱥᱠᱚᱨ, ᱵᱷᱟᱥᱠᱚᱨ 1, ᱨᱳᱦᱤᱱᱤ DA, ᱤᱱᱥᱮᱴ 1, ᱤᱱᱥᱮᱴ 2 ᱢᱤᱞᱟᱹᱣ ᱠᱟᱛᱮ 1000 ᱥᱮᱴᱮᱞᱟᱭᱤᱴ ᱵᱷᱟᱨᱚᱛ ᱵᱷᱮᱡᱟᱣ ᱠᱟᱫᱟᱭ᱾ ᱵᱷᱟᱨᱚᱛ ᱫᱤᱥᱚᱢᱟᱜ ᱠᱤᱪᱷᱩ ᱧᱩᱢᱟᱱ ᱤᱥᱨᱳᱣᱟᱜ ᱥᱟᱵ ᱥᱴᱮᱥᱚᱱ ᱥᱮᱴᱮᱞᱟᱭᱤᱴ ᱥᱚᱝᱥᱛᱷᱟ ᱠᱚ᱾ ᱤᱥᱨᱳ ᱵᱟᱫᱮ ᱜᱚᱴᱟ ᱫᱤᱥᱚᱢ ᱨᱮ ᱟᱭᱢᱟ ᱜᱟᱱ ᱥᱮᱴᱮᱞᱟᱭᱤᱴ ᱵᱷᱮᱡᱟ ᱠᱮᱱᱫᱨᱚ ᱢᱮᱱᱟᱜᱼᱟ, ᱡᱮᱞᱮᱠᱟ ᱠᱮᱨᱚᱞ ᱨᱮᱱᱟᱜ ᱛᱨᱤᱵᱚᱱᱯᱩᱨᱚᱢ ᱥᱩᱨ ᱨᱮ ᱛᱷᱩᱢᱵᱟ ᱠᱮᱱᱫᱨᱚ, ᱟᱢᱮᱫᱟᱵᱟᱫ ᱠᱮᱱᱫᱨᱚ, ᱚᱱᱫᱷᱨᱚ ᱯᱨᱚᱫᱮᱥᱟᱜ ᱥᱨᱤᱦᱚᱨᱤᱠᱳᱴᱟ ᱠᱮᱱᱫᱨᱚ᱾ ᱵᱷᱟᱨᱚᱛ ᱫᱤᱥᱚᱢᱟᱜ ᱧᱩᱢᱟᱱ ᱧᱮᱞᱮᱛ ᱥᱮᱨᱢᱟ ᱨᱮ ᱥᱟᱜᱟᱲ ᱜᱟᱹᱰᱤ ᱡᱤᱛᱠᱟᱹᱨ ᱮᱱᱮᱢ ᱠᱚ᱾ 2008 ᱥᱟᱞ ᱨᱮᱱᱟᱜ 22 ᱚᱠᱴᱳᱵᱚᱨ ᱯᱩᱭᱞᱩ ᱵᱷᱟᱨᱚᱛ ᱨᱮᱱᱟᱜ ᱪᱚᱱᱫᱨᱚ ᱵᱷᱤᱡᱟᱱ ᱟᱭᱢᱟ ᱥᱟᱨᱦᱟᱣ ᱠᱟᱹᱢᱤ ᱞᱮᱫᱟᱭ᱾ ᱚᱱᱫᱷᱨᱚ ᱯᱨᱚᱫᱮᱥᱟᱜ ᱥᱨᱤᱦᱚᱨᱤᱠᱳᱴᱟ ᱠᱷᱚᱱ ᱪᱚᱱᱫᱨᱚᱡᱟᱱ 1 ᱧᱩᱛᱩᱢ ᱛᱮ ᱪᱚᱱᱫᱨᱚᱡᱟᱱ PSLV C2 ᱨᱚᱠᱮᱴᱟᱜ ᱟᱭᱩᱨ ᱛᱮ 14 ᱱᱚᱵᱷᱮᱢᱵᱚᱨ ᱪᱟᱸᱫᱚ ᱨᱮ ᱥᱟᱨᱦᱟᱣ ᱥᱟᱞᱟᱜ ᱟᱬᱜᱚ ᱞᱮᱱᱟ᱾ ᱵᱷᱟᱨᱚᱛᱟᱜ ᱟᱨ ᱢᱤᱫᱴᱟᱝ ᱥᱟᱨᱦᱟᱣ ᱠᱟᱹᱢᱤ ᱦᱩᱭᱩᱜ ᱠᱟᱱᱟ ᱢᱚᱝᱜᱚᱞ ᱜᱨᱚᱦᱚ ᱨᱮ ᱥᱟᱜᱟᱲ ᱜᱟᱹᱰᱤ ᱟᱛᱮᱫ ᱥᱮᱴᱮᱨ᱾ ᱤᱥᱨᱳ 2013 ᱥᱟᱞ ᱨᱮ 5 ᱱᱚᱵᱷᱮᱢᱵᱚᱨ ᱨᱮ ᱢᱚᱝᱜᱚᱞᱡᱟᱱ ᱛᱩᱞᱚᱱᱟᱢᱩᱞᱚᱠ ᱟᱹᱰᱤ ᱠᱚᱢ ᱠᱷᱚᱨᱪᱟ ᱛᱮ ᱥᱯᱮᱥ ᱨᱮ ᱵᱷᱮᱡᱟᱣ ᱟᱠᱟᱫᱟᱭ᱾ 10 ᱪᱟᱸᱫᱚ ᱫᱷᱚᱨᱮ ᱯᱨᱟᱭ 6 ᱞᱚᱠᱠᱷᱚ ᱠᱤᱞᱳᱢᱤᱴᱟᱨ ᱰᱟᱦᱟᱨ ᱯᱟᱨᱚᱢ ᱠᱟᱛᱮ 2014 ᱥᱟᱞ ᱨᱮᱱᱟᱜ 24 ᱥᱮᱯᱴᱮᱢᱵᱚᱨ ᱢᱚᱝᱜᱚᱞ ᱜᱨᱚᱦᱚ ᱥᱮᱴᱮᱨ ᱞᱮᱫᱟᱭ᱾ ᱟᱨ ᱱᱤᱛ ᱦᱚᱸ ᱢᱚᱝᱜᱚᱞ ᱜᱨᱚᱦᱚ ᱪᱟᱨᱤᱯᱟᱥ ᱛᱮ ᱟᱪᱩᱨ ᱟᱪᱩᱨ ᱛᱮ ᱫᱤᱱ ᱠᱮ ᱫᱤᱱᱟᱢ ᱟᱭᱢᱟ ᱪᱤᱛᱟᱹᱨ ᱛᱚᱛᱛᱷᱚ ᱠᱚ ᱵᱷᱟᱨᱚᱛ ᱨᱮ ᱵᱷᱮᱡᱟᱭᱮᱫᱟᱭ᱾ ᱱᱟᱦᱟᱜ ᱫᱤᱱ ᱨᱮ ᱤᱥᱨᱳ ᱢᱤᱫᱴᱟᱝ ᱯᱚᱨ ᱢᱤᱫᱴᱟᱝ ᱮᱱᱮᱢᱮ ᱚᱞ ᱤᱫᱤᱭᱮᱫᱟᱭ᱾ ᱟᱵᱚ ᱵᱚᱱ ᱧᱮᱞ ᱠᱟᱫᱟ, ᱪᱚᱱᱫᱨᱚᱡᱟᱱ 3 ᱟᱹᱰᱤ ᱢᱚᱸᱡᱽ ᱛᱮ ᱪᱟᱸᱫᱚ ᱞᱮᱱᱰ ᱠᱮᱫᱟᱭ᱾ ᱜᱚᱴᱟ ᱡᱮᱜᱮᱛ ᱡᱟᱠᱟᱛ ᱨᱮᱱ ᱢᱟᱹᱱᱢᱤ ᱥᱟᱹᱠᱷᱤ ᱠᱚ ᱛᱟᱦᱮᱸᱭᱮᱱᱟ᱾ ᱛᱟᱦᱞᱮ ᱟᱵᱚᱣᱟᱜ ᱪᱟᱸᱫᱚ ᱡᱤᱛᱠᱟᱹᱨ ᱦᱩᱭ ᱯᱚᱨᱮ ᱟᱵᱚ ᱥᱤᱧ ᱪᱟᱸᱫᱚ ᱡᱤᱛᱠᱟᱹᱨ ᱦᱩᱭᱩᱜ ᱛᱟᱵᱚᱱᱟ᱾ ᱟᱨ ᱚᱱᱟ ᱠᱷᱟᱹᱛᱤᱨ ᱤᱥᱨᱳ ᱟᱫᱤᱛᱛᱚ L1 ᱵᱷᱮᱡᱟᱣ ᱠᱟᱫᱟᱭ 2023 ᱥᱟᱞ ᱨᱮᱱᱟᱜ 2 ᱥᱮᱯᱴᱮᱢᱵᱚᱨ ᱵᱮᱥᱤᱭᱟᱢ 11ᱴᱟ 50 ᱨᱮ᱾ ᱫᱷᱟᱹᱨᱛᱤ ᱠᱷᱚᱱ ᱥᱤᱧ ᱪᱟᱸᱫᱚ 150 ᱢᱤᱞᱤᱭᱚᱱ ᱠᱤᱞᱳᱢᱤᱴᱟᱨ ᱥᱟᱺᱜᱤᱧ ᱨᱮ ᱢᱮᱱᱟᱭᱟ᱾ ᱛᱟᱨ ᱢᱩᱫᱽᱨᱮ ᱢᱟᱛᱨᱚ 1.5 ᱢᱤᱞᱤᱭᱚᱱ ᱠᱤᱞᱳᱢᱤᱴᱟᱨ ᱥᱟᱺᱜᱤᱧ ᱠᱷᱚᱱ ᱜᱮ ᱠᱷᱚᱸᱫᱽᱨᱚᱸᱫᱽ ᱡᱟᱹᱨᱤ ᱫᱚᱦᱚᱭᱮᱫᱟᱭ᱾ ᱟᱫᱤᱛᱛᱚ ᱧᱩᱛᱩᱢ ᱛᱮ ᱱᱚᱣᱟ ᱨᱳᱵᱷᱟᱨ ᱚᱱᱫᱷᱨᱚ ᱯᱨᱚᱫᱮᱥᱟᱜ ᱥᱨᱤᱦᱚᱨᱤᱠᱳᱴᱟ ᱠᱷᱚᱱ ᱵᱷᱮᱡᱟ ᱦᱩᱭ ᱮᱱᱟ᱾ ᱱᱚᱣᱟ ᱫᱚ ᱚᱵᱡᱟᱨᱵᱷᱮᱴᱚᱨᱤ ᱥᱳᱞᱟᱨ ᱯᱨᱚᱵ ᱠᱟᱱᱟ᱾ ᱱᱚᱣᱟ ᱨᱳᱵᱷᱟᱨ ᱫᱚ ᱥᱟᱺᱜᱤᱧ ᱠᱷᱚᱱ LA position ᱨᱮ ᱥᱤᱧ ᱪᱟᱸᱫᱚᱭ ᱚᱵᱡᱟᱨᱵᱷ ᱥᱮ ᱛᱩᱝᱠᱷᱤ ᱛᱚᱞᱟᱥ ᱠᱟᱛᱮ ᱛᱚᱛᱛᱷᱚ ᱠᱚ ᱛᱩᱢᱟᱹᱞ ᱡᱟᱣᱨᱟ ᱠᱟᱛᱮ ᱵᱷᱮᱡᱟ ᱨᱩᱣᱟᱹᱲ ᱮᱫᱟᱭ᱾ ᱥᱯᱮᱥ ᱨᱤᱥᱟᱨᱪ ᱤᱥᱨᱳ ᱥᱚᱝᱥᱛᱷᱟ ᱨᱮ ᱟᱭᱢᱟ ᱜᱟᱱ ᱛᱤᱨᱞᱟᱹ ᱦᱚᱸᱠᱚ ᱢᱮᱱᱟᱜ ᱠᱚᱣᱟ, ᱡᱟᱦᱟᱸᱭ ᱠᱚᱣᱟᱜ ᱠᱚᱱᱴᱨᱤᱵᱤᱭᱩᱥᱚᱱ ᱥᱮ ᱮᱱᱮᱢ ᱦᱚᱸ ᱥᱟᱨᱦᱟᱣ ᱞᱮᱠᱟᱱᱟᱜ ᱜᱮ ᱢᱮᱱᱟᱜᱼᱟ᱾ ᱪᱮᱫᱟᱜ ᱥᱮ ᱪᱚᱱᱫᱨᱚᱡᱟᱱ 1, ᱪᱚᱱᱫᱨᱚᱡᱟᱱ 2, ᱪᱚᱱᱫᱨᱚᱡᱟᱱ 3 ᱟᱨ ᱟᱹᱰᱤᱜᱟᱱ ᱢᱤᱥᱚᱱ ᱨᱮᱱ ᱰᱟᱭᱨᱮᱠᱴᱚᱨ ᱛᱤᱨᱞᱟᱹ ᱦᱚᱯᱚᱱ ᱠᱚ ᱛᱟᱦᱮᱸ ᱠᱟᱱᱟ᱾ ᱤᱥᱨᱳ ᱥᱚᱝᱥᱛᱷᱟ ᱨᱮ ᱟᱭᱢᱟ ᱥᱟᱬᱮᱥᱤᱭᱟᱹ ᱠᱚ ᱢᱩᱫᱽᱨᱮ ᱟᱵᱚ ᱥᱟᱱᱛᱟᱲ ᱦᱚᱯᱚᱱ ᱟᱭᱢᱟ ᱥᱟᱬᱮᱥᱤᱭᱟᱹ ᱠᱚ ᱥᱮᱞᱮᱫ ᱢᱮᱱᱟᱜ ᱠᱚᱣᱟ᱾ ᱩᱱᱠᱩᱣᱟᱜ ᱮᱱᱮᱢ ᱦᱚᱸ ᱠᱚᱢ ᱫᱚ ᱵᱟᱝ ᱠᱟᱱᱟ᱾ ᱢᱮᱱᱠᱷᱟᱱ ᱱᱚᱣᱟ ᱪᱚᱱᱫᱨᱚᱡᱟᱱ 3 ᱥᱟᱨ ᱥᱟᱹᱜᱩᱱ ᱨᱮ ᱢᱤᱫ ᱥᱟᱱᱛᱟᱲ ᱦᱚᱯᱚᱱᱟᱜ ᱮᱱᱮᱢ ᱟᱹᱰᱤ ᱡᱟᱹᱥᱛᱤ ᱜᱮᱭᱟ᱾ ᱡᱷᱟᱲᱠᱷᱚᱸᱰ ᱯᱚᱱᱚᱛ ᱨᱮᱱᱟᱜ ᱵᱮᱞᱟᱰᱤᱦᱟ ᱟᱛᱳ ᱨᱮᱱ ᱢᱟᱱᱚᱛᱟᱱ ᱰᱚᱠᱴᱚᱨ ᱥᱤᱵ ᱥᱚᱝᱠᱚᱨ ᱵᱮᱥᱨᱟ, ᱡᱟᱦᱟᱸᱭ ᱫᱚ ᱤᱥᱨᱳ ᱨᱮᱱ ᱴᱮᱠᱱᱤᱠᱟᱞ ᱮᱥᱤᱥᱴᱮᱱᱴ ᱦᱤᱥᱟᱹᱵ ᱛᱮ ᱠᱟᱹᱢᱤ ᱠᱟᱫᱟᱭ᱾ ᱪᱚᱱᱫᱨᱚᱡᱟᱱ 1, ᱪᱚᱱᱫᱨᱚᱡᱟᱱ 2, ᱪᱚᱱᱫᱨᱚᱡᱟᱱ 3, ᱱᱚᱣᱟ ᱥᱟᱱᱟᱢ ᱯᱨᱚᱡᱮᱠᱴ ᱨᱮᱜᱮ ᱢᱟᱱᱚᱛᱟᱱᱟᱜ ᱠᱟᱹᱢᱤ ᱦᱚᱨᱟ ᱥᱮᱞᱮᱫ ᱛᱟᱦᱮᱸ ᱞᱮᱱᱟ᱾ ᱱᱚᱣᱟ ᱟᱵᱚ ᱥᱚᱢᱟᱡᱽ ᱨᱮᱱᱟᱜ ᱟᱹᱰᱤ ᱜᱚᱨᱚᱵᱟᱱᱟᱜ ᱠᱟᱛᱷᱟ ᱠᱟᱱᱟ᱾ ᱢᱩᱪᱟᱹᱫ ᱨᱮ ᱞᱟᱹᱭ ᱜᱟᱱᱚᱜᱼᱟ, ᱡᱟᱦᱟᱸ ᱫᱤᱥᱚᱢ ᱡᱟᱦᱟᱸ ᱛᱤᱱᱟᱹᱜ ᱴᱮᱠᱱᱳᱞᱚᱡᱤ ᱛᱮ ᱛᱩᱠᱷᱟᱹᱲ ᱥᱮ ᱡᱟᱸᱫᱽᱨᱮᱞᱮ ᱦᱩᱭᱩᱜᱼᱟ, ᱚᱱᱟ ᱫᱤᱥᱚᱢ ᱨᱮ ᱩᱱᱟᱹᱜ ᱡᱟᱹᱥᱛᱤ ᱠᱤᱥᱟᱹᱲ ᱟᱨ ᱥᱚᱨᱮᱥᱮ ᱛᱮᱭᱟᱨᱚᱜᱼᱟ᱾ ᱪᱮᱫᱟᱜ ᱥᱮ ᱤᱱᱰᱟᱥᱴᱨᱤ ᱨᱮᱵᱷᱩᱞᱩᱥᱚᱱ, ᱰᱤᱡᱤᱴᱟᱞ ᱨᱮᱵᱷᱩᱞᱩᱥᱚᱱ ᱨᱮᱱᱟᱜ ᱨᱮᱦᱮᱫ ᱫᱚ ᱵᱤᱫ ᱛᱟᱦᱮᱱᱟ ᱚᱱᱟ ᱫᱤᱥᱚᱢ ᱨᱮᱱᱟᱜ ᱥᱟᱬᱮᱥᱤᱭᱟᱹ ᱠᱚᱣᱟᱜ ᱠᱷᱚᱸᱫᱽᱨᱚᱸᱫᱽ ᱪᱮᱛᱟᱱ ᱨᱮ, ᱡᱟᱦᱟᱸ ᱨᱮᱱᱟᱜ ᱟᱞᱴᱤᱢᱮᱴ ᱯᱨᱚᱰᱟᱠᱴ ᱦᱤᱥᱟᱹᱵ ᱛᱮ ᱢᱟᱹᱱᱢᱤᱭᱟᱜ ᱛᱤᱨᱮ ᱦᱤᱡᱩᱜᱼᱟ ᱱᱟᱱᱟ ᱦᱩᱱᱟᱹᱨ ᱚᱛᱛᱟᱫᱷᱩᱱᱤᱠ ᱥᱟᱢᱟᱱᱚᱢ ᱠᱚ᱾ ᱚᱱᱟᱛᱮ ᱟᱵᱚ ᱥᱟᱱᱛᱟᱲ ᱥᱚᱢᱟᱡᱽ ᱞᱟᱦᱟᱱᱛᱤ ᱨᱮᱱᱟᱜ ᱵᱩᱴᱟᱹ ᱠᱟᱛᱷᱟ ᱫᱚ ᱡᱟᱹᱥᱛᱤ ᱠᱷᱚᱱ ᱡᱟᱹᱥᱛᱤ ᱥᱟᱬᱮᱥ ᱥᱮ ᱥᱟᱭᱮᱱᱥ ᱯᱟᱲᱦᱟᱣ᱾ ᱢᱚᱦᱟᱠᱟᱥ ᱵᱟᱵᱚᱛ ᱠᱷᱚᱸᱫᱽᱨᱚᱸᱫᱽ ᱠᱟᱹᱢᱤᱨᱮ ᱵᱷᱟᱨᱚᱛ᱾ ᱱᱤᱭᱟᱹ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱟᱭᱱᱟ ᱥᱚᱨᱮᱱ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱱᱤᱞᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ ᱟᱨ ᱩᱪᱷᱟᱹᱱᱚᱜᱼᱟ ᱟᱸᱡᱚᱢᱤᱭᱟᱹ ᱟᱠᱷᱲᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱥᱮᱨᱮᱧ ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱴᱷᱟᱹᱠᱩᱨᱢᱩᱱᱤ ᱢᱩᱨᱢᱩ ᱟᱨ ᱪᱩᱲᱟᱹᱢᱩᱱᱤ ᱴᱩᱰᱩ᱾ ᱢᱚᱱᱮ ᱡᱤᱣᱤ ᱟᱫᱟᱲᱟ, ᱨᱟᱹᱥᱠᱟᱹ ᱢᱚᱱᱮ ᱨᱩᱥᱤᱠᱟ ᱪᱟᱞᱟᱜ᱾ ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱱᱤᱭᱟᱹ ᱥᱤᱠᱟᱹᱨᱤᱭᱟᱹ ᱞᱟᱜᱽᱲᱮ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱯᱮ᱾